ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱮᱛᱟᱜ ᱵᱮᱲᱟ ᱢᱤᱫᱴᱟᱝ ᱱᱮᱯᱟᱞ ᱨᱮᱱᱟᱜ ᱵᱷᱤᱰᱤᱭᱳᱧ ᱟᱲᱟᱜ ᱞᱮᱜᱼᱟ, ᱢᱮᱱᱫᱚ ᱚᱱᱟ ᱵᱷᱤᱰᱤᱭᱳ ᱨᱤᱧ ᱞᱟᱹᱭ ᱥᱚᱫᱚᱨ ᱞᱮᱜᱼᱟ ᱟᱹᱰᱤ ᱡᱳᱨᱥᱳᱨ ᱠᱚ ᱛᱟᱯᱟᱢᱚᱜ ᱠᱟᱱᱟ, ᱟᱹᱰᱤ ᱡᱳᱨᱥᱳᱨ ᱜᱚᱱᱰᱚᱜᱳᱞ ᱪᱟᱹᱞᱩ ᱟᱠᱟᱱᱟ᱾ ᱢᱮᱱᱫᱚ ᱢᱚᱱᱛᱨᱤ ᱡᱟᱦᱟᱸ ᱛᱤᱱᱟᱹᱜ ᱩᱱᱠᱩ ᱠᱚ ᱫᱟᱞ ᱦᱚᱪᱚᱜ ᱠᱟᱱᱟ, ᱫᱟᱹᱲ ᱪᱟᱵᱟ ᱠᱟᱜᱼᱟ ᱠᱚ ᱡᱷᱚᱛᱚ, ᱱᱮᱛᱟ ᱢᱚᱱᱛᱨᱤ ᱠᱚ ᱦᱟᱱᱛᱮ ᱱᱟᱛᱮ ᱪᱟᱵᱟ ᱟᱠᱟᱱᱟ᱾ ᱟᱪᱪᱷᱟ, ᱚᱱᱟ ᱜᱚᱱᱰᱚᱜᱳᱞ ᱛᱟᱭᱚᱢ ᱪᱮᱫ ᱪᱤᱠᱟᱹᱭᱮᱱᱟ, ᱚᱱᱮ ᱚᱱᱟ ᱱᱚᱣᱟ ᱵᱷᱤᱰᱤᱭᱳ ᱨᱤᱧ ᱧᱮᱞ ᱦᱚᱪᱚ ᱯᱮ ᱛᱟᱵᱚᱱᱟ᱾ ᱪᱮᱫ ᱪᱤᱠᱟᱹᱭᱮᱱᱟ ᱢᱮᱱᱫᱚ ᱪᱮᱫ ᱤᱧ ᱞᱟᱹᱭᱟ, ᱟᱹᱰᱤ ᱦᱟᱦᱟᱲᱟ ᱨᱮᱱᱟᱜ ᱵᱮᱯᱟᱨ᱾ ᱢᱟᱱᱮ ᱡᱮ ᱡᱟᱦᱟᱨ ᱡᱟᱦᱟᱸᱭ ᱜᱮ ᱡᱟᱦᱟᱱᱟᱜ ᱡᱤᱱᱤᱥᱮ ᱯᱟᱲᱟᱣ ᱡᱚᱝᱟᱜ ᱠᱟᱱᱟ, ᱩᱱᱤ ᱚᱱᱟ ᱤᱫᱤ ᱠᱟᱛᱮ ᱩᱴᱷᱟᱹᱣ ᱡᱚᱝᱟᱜ ᱠᱟᱱᱟ᱾ ᱟᱹᱰᱤ ᱢᱩᱥᱠᱤᱞ, ᱟᱹᱰᱤ ᱪᱤᱱᱛᱟᱹ ᱨᱮᱱᱟᱜ ᱠᱟᱛᱷᱟ᱾ ᱭᱟ, ᱪᱤᱠᱟᱹᱛᱮ ᱵᱟᱢ ᱤᱫᱤᱭᱟ? ᱡᱩᱫᱤ ᱚᱸᱰᱮ ᱧᱩᱨ ᱠᱚᱜᱼᱟ, ᱟᱢᱟᱜ ᱢᱮᱫ ᱢᱟᱲᱟᱝ ᱨᱮ ᱴᱤᱵᱷᱤ ᱧᱩᱨ ᱠᱚᱜᱼᱟ, ᱴᱤᱵᱷᱤ ᱵᱟᱢ ᱤᱫᱤᱭᱟ? ᱵᱚᱲᱦᱮ ᱛᱮᱢ ᱤᱫᱤᱭᱟ᱾ ᱢᱮᱫ ᱢᱟᱲᱟᱝ ᱨᱮ ᱯᱷᱨᱤᱡᱽ ᱛᱟᱦᱮᱸ ᱠᱚᱜᱼᱟ, ᱵᱟᱢ ᱤᱫᱤᱭᱟ? ᱵᱚᱲᱦᱮ ᱛᱮᱢ ᱤᱫᱤᱭᱟ᱾ ᱚᱠᱚᱭ ᱯᱷᱨᱤᱡᱽ ᱮ ᱤᱫᱤᱭᱮᱜᱼᱟᱭ, ᱚᱠᱚᱭ ᱴᱤᱵᱷᱤ ᱤᱫᱤ ᱡᱚᱝᱟᱜ ᱠᱟᱱᱟᱭ, ᱚᱠᱚᱭ ᱫᱚ ᱪᱟᱣᱞᱮ ᱵᱚᱥᱛᱟᱭ ᱜᱚᱜ ᱡᱚᱝᱟᱜ ᱠᱟᱱᱟᱭ, ᱚᱠᱚᱭ ᱫᱚ ᱡᱩᱛᱟᱹᱭ ᱤᱫᱤ ᱡᱚᱝᱟᱜ ᱠᱟᱱᱟᱭ, ᱚᱠᱚᱭ ᱢᱳᱵᱟᱭᱤᱞ᱾ ᱟᱫᱚ ᱢᱳᱵᱟᱭᱤᱞ ᱫᱚᱠᱟᱱ ᱠᱚᱠᱚ ᱫᱟᱞ ᱨᱟᱹᱯᱩᱫ ᱠᱟᱜᱼᱟ᱾ ᱟᱪᱪᱷᱟ, ᱢᱟᱨᱟᱝ ᱢᱟᱨᱟᱝ ᱥᱚᱯᱤᱝ ᱢᱚᱞ, ᱚᱱᱟ ᱠᱚᱠᱚ ᱫᱟᱞ ᱨᱟᱹᱯᱩᱫ ᱠᱟᱜᱼᱟ᱾ ᱚᱱᱟ ᱠᱚᱨᱮ ᱢᱟ ᱟᱭᱢᱟ ᱜᱟᱱ ᱡᱤᱱᱤᱥ ᱛᱟᱦᱮᱱᱟ, ᱡᱟᱦᱟᱸ ᱞᱮᱠᱟ ᱴᱤᱵᱷᱤ, ᱯᱷᱨᱤᱡᱽ ᱠᱚ ᱛᱟᱦᱮᱱᱟ, ᱪᱟᱣᱞᱮ ᱵᱚᱥᱛᱟ ᱠᱚᱦᱚᱸ ᱛᱟᱦᱮᱱᱟ, ᱫᱟᱹᱞ ᱴᱷᱮᱡ ᱠᱷᱚᱡ ᱩᱛᱩ ᱵᱩᱞᱩᱝ ᱡᱷᱚᱛᱚᱱᱟᱜ ᱛᱟᱦᱮᱱᱟ᱾ ᱡᱮ ᱡᱟᱦᱟᱨ ᱡᱟᱦᱟᱱᱟᱜ ᱠᱚ ᱫᱟᱲᱮᱭᱟᱜ ᱠᱟᱱᱟ, ᱚᱱᱟ ᱠᱚ ᱤᱫᱤᱭᱮᱜᱼᱟ᱾ ᱟᱨ ᱠᱤᱪᱷᱩ ᱜᱟᱱ ᱡᱩᱣᱟᱹᱱ ᱠᱚᱲᱟ ᱠᱚ, ᱡᱩᱣᱟᱹᱱ ᱠᱚᱲᱟ ᱠᱚ ᱢᱮᱱᱫᱚ ᱡᱟᱦᱟᱸᱭ ᱠᱚ ᱢᱟᱛᱟᱞ ᱜᱨᱩᱯ ᱠᱚ, ᱯᱟᱹᱨᱣᱟᱹ ᱧᱩ ᱠᱚᱠᱚ, ᱢᱟᱱᱮ ᱵᱮᱥ ᱠᱚ ᱵᱩᱡᱷᱟᱹᱣᱟ ᱯᱟᱹᱨᱣᱟᱹ ᱧᱩ ᱠᱚ, ᱚᱱᱠᱟᱱ ᱠᱚ ᱫᱚ ᱯᱟᱹᱨᱣᱟᱹ ᱵᱩᱛᱩᱞ ᱥᱟᱵ ᱠᱟᱛᱮᱫ ᱠᱚ ᱩᱴᱷᱟᱹᱜ ᱠᱟᱱᱟ᱾ ᱟᱨ ᱢᱟᱜᱲᱟ ᱛᱮ ᱧᱟᱢᱚᱜ ᱠᱟᱱᱟ, ᱚᱠᱚᱭ ᱱᱩᱱ ᱢᱟᱨᱟᱝᱟ, ᱚᱠᱚᱭ ᱱᱤᱱ ᱢᱟᱨᱟᱝᱟ, ᱚᱠᱚᱭ ᱱᱟᱹᱱ ᱢᱟᱨᱟᱝ, ᱡᱮ ᱡᱟᱦᱟᱨ ᱡᱟᱦᱟᱸ ᱞᱮᱠᱟ᱾ ᱵᱟᱯᱟᱨᱮ, ᱢᱟᱱᱮ ᱫᱤᱥᱚᱢ ᱠᱚ ᱟᱛᱟᱨ ᱯᱚᱨᱮ ᱚᱸᱰᱮᱱᱟᱜ ᱯᱚᱨᱤᱥᱛᱷᱤᱛᱤ ᱠᱷᱟᱨᱟᱯ ᱪᱟᱵᱟᱭᱮᱱᱟ᱾ ᱢᱟᱱᱮ ᱱᱤᱛᱚᱜ ᱫᱚ ᱱᱮᱯᱟᱞ ᱢᱟ ᱨᱮᱸᱜᱮᱡ ᱜᱮ ᱛᱟᱦᱮᱸ ᱠᱟᱱᱟ ᱢᱟᱲᱟᱝ ᱠᱷᱚᱡ ᱦᱚᱸ᱾ ᱱᱚᱜᱼᱚᱭ ᱱᱚᱣᱟ ᱯᱚᱨᱤᱥᱛᱷᱤᱛᱤ ᱯᱚᱨᱮ ᱱᱮᱯᱟᱞᱟᱜ ᱤᱠᱳᱱᱚᱢᱤᱠ ᱫᱚ ᱛᱟᱹᱦᱩ ᱯᱟᱹᱪᱷᱞᱟᱹ ᱥᱮᱱ ᱪᱟᱞᱟᱜᱼᱟ, ᱛᱟᱹᱦᱩ ᱨᱮᱸᱜᱮᱡ᱾ ᱢᱟᱱᱮ ᱱᱚᱣᱟ ᱫᱚ ᱥᱚᱨᱠᱟᱨᱟᱜ ᱥᱚᱢᱯᱚᱛᱤ ᱠᱚ ᱱᱚᱥᱴᱚ ᱠᱮᱜᱼᱟ ᱥᱮ, ᱢᱟᱱᱮ ᱟᱠᱚᱣᱟᱜ ᱢᱟ ᱵᱟᱝᱟ, ᱥᱚᱨᱠᱟᱨᱟᱜ ᱥᱚᱢᱯᱚᱛᱤ᱾ ᱡᱟᱦᱟᱸ ᱛᱤᱱᱟᱹᱜ ᱱᱚᱜᱼᱚᱭ ᱥᱚᱯᱤᱝ ᱢᱚᱞ ᱵᱮᱱᱟᱣ ᱞᱮᱱᱟ, ᱚᱸᱰᱮ ᱟᱨᱦᱚᱸ ᱩᱱᱤ ᱵᱤᱡᱽᱱᱮᱥᱢᱮᱱ ᱟᱨᱦᱚᱸ ᱚᱸᱰᱮ ᱵᱮᱱᱟᱣᱟᱭ ᱥᱮ ᱵᱟᱭ ᱵᱮᱱᱟᱣᱟᱭ᱾ ᱟᱪᱪᱷᱟ, ᱦᱳᱴᱮᱞ ᱠᱚᱠᱚ ᱟᱛᱟᱨ ᱠᱟᱜᱼᱟ, ᱛᱚ ᱚᱱᱟ ᱠᱚ, ᱛᱟᱨᱯᱚᱨᱮ ᱤᱞᱮᱠᱴᱨᱤᱥᱤᱴᱤ ᱠᱚ ᱦᱟᱸᱜ ᱦᱟᱱᱛᱮ ᱱᱟᱛᱮ ᱯᱩᱨᱟᱹ ᱠᱚ ᱜᱚᱦᱚᱲ ᱧᱩᱨ ᱪᱟᱵᱟ ᱠᱟᱜᱼᱟ᱾ ᱚᱱᱟ ᱠᱚ ᱟᱭᱢᱟ ᱜᱟᱱ ᱥᱚᱨᱠᱟᱨᱤ ᱚᱯᱷᱤᱥ ᱠᱚ, ᱱᱤᱛᱚᱜ ᱥᱚᱨᱠᱟᱨᱤ ᱚᱯᱷᱤᱥ ᱪᱮᱫ ᱦᱚᱸ ᱵᱟᱹᱱᱩᱜ ᱠᱟᱜᱼᱟ᱾ ᱚᱱᱟ ᱠᱚᱨᱮ ᱡᱟᱦᱟᱸ ᱛᱤᱱᱟᱹᱜ ᱥᱤᱥᱴᱮᱢ, ᱚᱸᱰᱮ ᱥᱚᱨᱠᱟᱨ ᱱᱤᱛᱚᱜ ᱪᱮᱫ ᱮ ᱪᱤᱠᱟᱹᱭᱟ? ᱡᱩᱫᱤ ᱱᱟᱣᱟ ᱥᱚᱨᱠᱟᱨ ᱡᱟᱦᱟᱸᱭ ᱦᱚᱸᱭ ᱦᱤᱡᱩᱜᱼᱟᱭ, ᱩᱱᱤᱭᱟᱜ ᱟᱨᱦᱚᱸ ᱚᱠᱟ ᱠᱷᱚᱱ ᱯᱩᱭᱥᱟᱹᱭ ᱟᱹᱜᱩᱭᱟ? ᱚᱱᱟ ᱴᱮᱠᱥ ᱠᱚᱨᱮ ᱠᱷᱚᱡ ᱜᱮ ᱦᱟᱸᱜ ᱯᱩᱭᱥᱟᱹᱭ ᱟᱹᱜᱩᱭᱟ᱾ ᱛᱚ ᱴᱮᱠᱥ, ᱱᱩᱠᱩ ᱢᱟ ᱮᱠ ᱨᱮ ᱨᱮᱸᱜᱮᱡ, ᱱᱩᱱᱟᱹᱜ ᱨᱮᱸᱜᱮᱡ, ᱟᱨᱦᱚᱸ ᱴᱮᱠᱥ ᱠᱚ ᱡᱩᱫᱤ ᱟᱨᱦᱚᱸ ᱵᱟᱹᱲᱛᱤ ᱜᱚᱫ ᱠᱟᱜᱼᱟ, ᱟᱨᱦᱚᱸ ᱚᱱᱟ ᱨᱮᱱᱟᱜ ᱯᱚᱨᱤᱥᱛᱷᱤᱛᱤ ᱠᱷᱟᱨᱟᱯᱚᱜᱼᱟ᱾ ᱟᱨᱦᱚᱸ ᱡᱩᱫᱤ ᱩᱱᱤ ᱦᱟᱱᱛᱮ ᱱᱟᱛᱮ ᱟᱨᱦᱚᱸ ᱠᱚ ᱚᱫᱟᱭᱟ, ᱢᱟᱱᱮ ᱱᱩᱠᱩ ᱫᱚ ᱟᱫᱚ ᱛᱟᱹᱦᱩ ᱨᱮᱸᱜᱮᱡ ᱪᱟᱵᱟᱜ ᱟᱠᱚ᱾ ᱢᱟᱱᱮ ᱛᱟᱹᱦᱩ ᱨᱮᱸᱜᱮᱡᱚᱜᱼᱟ ᱠᱚ ᱟᱨ ᱨᱮᱸᱜᱮᱡ ᱨᱮᱜᱮ ᱠᱚ ᱛᱟᱦᱮᱱᱟ, ᱟᱫᱚ ᱛᱤᱥ ᱨᱮᱦᱚᱸ ᱪᱮᱛᱟᱱ ᱥᱮᱫ ᱫᱚ ᱵᱟᱠᱚ ᱨᱟᱠᱟᱵ ᱫᱟᱲᱮᱭᱟᱜᱼᱟ᱾ ᱢᱟᱱᱮ ᱢᱤᱫᱴᱮᱱ ᱥᱚᱨᱠᱟᱨᱟᱜ ᱥᱚᱢᱯᱚᱛᱤ ᱡᱟᱦᱟᱸ ᱵᱚᱱ ᱞᱟᱹᱭᱮᱜᱼᱟ, ᱥᱚᱨᱠᱟᱨᱟᱜ ᱥᱚᱢᱯᱚᱛᱤ, ᱚᱱᱟ ᱫᱚ ᱠᱷᱟᱹᱞᱤ ᱥᱚᱨᱠᱟᱨ ᱥᱩᱢᱩᱝᱟᱜ ᱥᱚᱢᱯᱚᱛᱤ ᱫᱚ ᱵᱟᱝ ᱠᱟᱱᱟ, ᱚᱱᱟ ᱫᱚ ᱟᱢ ᱟᱫᱢᱤ ᱟᱵᱚ ᱠᱚᱣᱟᱜ ᱥᱚᱢᱯᱚᱛᱤ ᱦᱚᱸ᱾ ᱢᱤᱫᱴᱟᱝ ᱡᱟᱭᱜᱟ ᱨᱮ ᱥᱟᱯᱳᱡ ᱤᱞᱮᱠᱴᱨᱤ ᱥᱴᱮᱥᱚᱱ, ᱢᱤᱫᱴᱟᱝ ᱵᱚᱱ ᱥᱟᱵ ᱥᱴᱮᱥᱚᱱ ᱵᱚᱱ ᱨᱟᱹᱯᱩᱫ ᱠᱮᱜᱼᱟ ᱵᱚᱱ, ᱟᱛᱟᱨᱟᱜᱼᱟ᱾ ᱛᱚ ᱚᱸᱰᱮ ᱫᱩᱥᱨᱤ ᱡᱟᱦᱟᱸ ᱤᱞᱮᱠᱴᱨᱤ ᱠᱳᱢᱯᱟᱱᱤ ᱚᱸᱰᱮ ᱦᱟᱸᱜ ᱤᱞᱮᱠᱴᱨᱤ ᱚᱸᱰᱮ ᱦᱟᱸᱜ ᱚᱱᱟᱭ ᱵᱮᱱᱟᱣ ᱨᱩᱣᱟᱹᱲᱟᱭ, ᱚᱱᱟ ᱵᱟᱠᱷᱨᱟ ᱴᱟᱠᱟ ᱯᱩᱭᱥᱟᱹ ᱠᱷᱚᱨᱪᱚᱜᱼᱟ᱾ ᱚᱱᱟ ᱴᱟᱠᱟ ᱯᱩᱭᱥᱟᱹ ᱠᱤ ᱥᱚᱨᱠᱟᱨᱮ ᱵᱮᱱᱟᱣ ᱨᱮᱦᱚᱸ ᱴᱟᱠᱟ ᱯᱩᱭᱥᱟᱹ ᱠᱷᱚᱨᱪᱚᱜᱼᱟ᱾ ᱡᱟᱦᱟᱸ ᱛᱤᱱᱟᱹᱜ ᱜᱮ ᱱᱚᱜᱼᱚᱭ ᱡᱮ ᱯᱟᱨᱞᱤᱭᱟᱢᱮᱱᱴ ᱠᱚ ᱦᱟᱸᱜ ᱨᱟᱹᱯᱩᱫ ᱟᱠᱟᱱᱟ, ᱚᱱᱟ ᱠᱚ ᱵᱮᱱᱟᱜᱼᱟ᱾ ᱥᱚᱨᱠᱟᱨ ᱫᱚ ᱯᱩᱭᱥᱟᱹ ᱫᱚ ᱚᱠᱟ ᱠᱷᱚᱱᱮ ᱟᱹᱜᱩᱭᱟ? ᱥᱚᱨᱠᱟᱨ ᱢᱟ ᱦᱟᱸᱜ ᱟᱵᱚ ᱵᱷᱤᱛᱤᱨ ᱠᱷᱚᱡ ᱜᱮ ᱦᱟᱸᱜ ᱥᱚᱨᱠᱟᱨ ᱥᱮ᱾ ᱟᱵᱚ ᱵᱷᱤᱛᱤᱨ ᱠᱷᱚᱡ ᱢᱤᱫ ᱦᱚᱲ ᱞᱤᱰᱟᱨ ᱦᱟᱸᱜ ᱚᱠᱚᱭ ᱛᱟᱨ ᱵᱚᱱ ᱵᱟᱪᱷᱟᱣ ᱠᱮᱫᱮᱭᱟ, ᱩᱱᱤ ᱦᱟᱸᱜ ᱯᱨᱚᱫᱷᱟᱱ ᱢᱚᱱᱛᱨᱤ ᱮᱱᱟᱭ ᱫᱷᱚᱨᱟ ᱡᱳ᱾ ᱛᱚ ᱩᱱᱤ ᱯᱨᱚᱫᱷᱟᱱ ᱢᱚᱱᱛᱨᱤ ᱚᱸᱰᱮ ᱦᱟᱸᱜ ᱵᱮᱱᱟᱣᱟᱭ, ᱛᱚ ᱚᱱᱟ ᱵᱮᱱᱟᱣ ᱠᱷᱟᱱ ᱫᱚ ᱩᱱᱤ ᱯᱩᱭᱥᱟᱹ ᱚᱠᱟ ᱠᱷᱚᱱᱮ ᱟᱹᱜᱩᱭᱟᱭ? ᱚᱱᱠᱟ ᱜᱮ ᱦᱟᱸᱜ ᱩᱱᱤ ᱦᱟᱸᱜ ᱴᱮᱠᱥ ᱠᱚᱭ ᱠᱟᱞᱮᱠᱥᱚᱱᱟᱭ ᱠᱤ ᱡᱟᱦᱟᱸ ᱤᱭᱟᱹ ᱠᱟᱛᱮᱫ ᱦᱟᱸᱜ ᱚᱸᱰᱮ ᱦᱟᱸᱜ ᱮ ᱵᱮᱱᱟᱣᱟᱭ᱾ ᱟᱨ ᱩᱱ ᱡᱚᱠᱷᱟᱜ ᱦᱟᱸᱜ ᱟᱵᱚᱣᱟᱜ ᱯᱚᱨᱤᱥᱛᱷᱤᱛᱤ ᱛᱟᱹᱦᱩ ᱨᱮᱸᱜᱮᱡᱚᱜᱼᱟ, ᱡᱟᱦᱟᱱᱟᱜ ᱜᱮ ᱫᱚᱨᱫᱟᱢ ᱛᱟᱦᱮᱸ ᱠᱚᱜᱼᱟ, ᱚᱱᱟ ᱠᱚ ᱵᱟᱹᱲᱛᱤ ᱰᱷᱮᱨᱚᱜᱼᱟ᱾ ᱟᱨ ᱡᱟᱦᱟᱸ ᱪᱟᱥᱵᱟᱥ ᱠᱟᱛᱮ ᱮᱢ ᱡᱚᱢᱟ, ᱚᱱᱟ ᱢᱟ ᱦᱟᱸᱜ ᱩᱱᱠᱩ ᱢᱟ ᱦᱟᱸᱜ ᱴᱷᱤᱠ ᱜᱮᱠᱚ ᱵᱩᱡᱷᱟᱹᱣᱟ, ᱢᱮᱱᱠᱷᱟᱱ ᱵᱟᱡᱟᱨ ᱠᱚᱨᱮᱱ ᱩᱱᱠᱩ ᱢᱟ ᱪᱟᱥᱵᱟᱥ ᱠᱟᱛᱮ ᱢᱟ ᱵᱟᱠᱚ ᱡᱚᱢᱟ ᱥᱮ᱾ ᱵᱟᱡᱟᱨ ᱨᱮᱱ ᱫᱚ ᱩᱱᱠᱩ ᱱᱟᱛᱮ ᱠᱷᱚᱡ ᱦᱮᱡ ᱠᱚᱜ ᱠᱷᱟᱱ ᱵᱟᱡᱟᱨ ᱨᱮᱠᱚ ᱡᱚᱢ ᱠᱮᱭᱟ, ᱱᱟᱛᱮ ᱠᱷᱚᱡ ᱟᱹᱠᱷᱨᱤᱧ ᱠᱚᱜ ᱠᱷᱟᱱ᱾ ᱟᱨ ᱡᱩᱫᱤ ᱵᱟᱹᱫᱽ ᱵᱟᱹᱭᱦᱟᱹᱲ ᱨᱮ ᱪᱟᱥ ᱵᱟᱲᱟ ᱠᱟᱛᱮ ᱟᱠᱚ ᱜᱮᱠᱚ ᱡᱚᱢ ᱪᱟᱵᱟ ᱜᱚᱫ ᱠᱟᱜᱼᱟ, ᱵᱟᱠᱚ ᱟᱹᱠᱷᱨᱤᱧᱟ, ᱛᱚᱵᱮ ᱦᱟᱱᱛᱮ ᱵᱟᱝ ᱥᱮᱴᱮᱨᱚᱜᱼᱟ᱾ ᱟᱫᱚ ᱤᱱᱠᱟᱹ ᱨᱮᱜᱮᱢ ᱛᱟᱦᱮᱱᱟ, ᱟᱹᱰᱤ ᱜᱟᱱ ᱫᱚ ᱵᱟᱢ ᱰᱮᱵᱷᱞᱚᱯ᱾ ᱤᱱᱠᱟᱹ ᱨᱮ ᱜᱟᱹᱰᱤ ᱢᱚᱴᱚᱨ ᱠᱚ ᱟᱹᱰᱤ ᱜᱟᱱ ᱠᱚ ᱨᱟᱹᱯᱩᱫ ᱠᱮᱫᱟ᱾ ᱢᱟᱱᱮ ᱱᱤᱛᱟᱜ ᱯᱚᱨᱤᱥᱛᱷᱤᱛᱤ ᱱᱚᱜᱼᱚᱭ ᱡᱮ ᱢᱟᱱᱮ ᱡᱟᱦᱟᱸ ᱞᱮᱠᱟ ᱠᱚ ᱤᱫᱤᱭᱟᱱᱟ ᱥᱮ ᱡᱤᱱᱤᱥ, ᱥᱚᱨᱠᱟᱨᱟᱜ ᱥᱚᱢᱯᱚᱛᱤ ᱟᱨ ᱱᱚᱣᱟ ᱠᱳᱢᱯᱟᱱᱤ ᱠᱚᱨᱮᱱᱟᱜ ᱟᱨ ᱵᱟᱝ ᱱᱚᱜᱼᱚ ᱱᱚᱝᱠᱟ ᱥᱚᱯᱤᱝ ᱢᱚᱞ ᱠᱚᱨᱮᱱᱟᱜ ᱥᱚᱢᱯᱚᱛᱤ ᱡᱟᱦᱟᱸ ᱞᱮᱠᱟ ᱠᱚ ᱤᱫᱤ ᱠᱮᱫ ᱛᱮᱠᱚ ᱫᱟᱹᱲᱮᱜᱼᱟ ᱵᱩᱨᱩᱫ ᱵᱩᱨᱩᱫ ᱦᱚᱲ᱾ ᱢᱟᱱᱮ ᱱᱚᱣᱟ ᱫᱚ ᱦᱟᱸᱜ ᱟᱹᱛᱩ ᱫᱤᱥᱚᱢ ᱨᱮᱱᱟᱜ ᱜᱷᱚᱴᱚᱱᱟ ᱫᱚ ᱵᱟᱝ ᱠᱟᱱᱟ, ᱱᱚᱣᱟ ᱫᱚ ᱦᱟᱸᱜ ᱱᱮᱯᱟᱞ ᱨᱮᱱᱟᱜ ᱚᱱᱟ ᱨᱟᱡᱽᱫᱷᱟᱱᱤ ᱠᱟᱴᱷᱢᱟᱱᱰᱩ ᱢᱮᱱᱟᱜ ᱫᱚ, ᱛᱚ ᱚᱱᱟ ᱨᱟᱡᱽᱫᱷᱟᱱᱤ ᱮᱨᱤᱭᱟ ᱟᱨ ᱵᱟᱝ ᱤᱱᱟᱹ ᱯᱟᱠᱟᱯᱟᱠᱤ ᱮᱨᱤᱭᱟ, ᱱᱚᱜᱼᱚ ᱱᱚᱣᱟ ᱠᱚᱨᱮᱱᱟᱜ ᱜᱷᱚᱴᱚᱱᱟ ᱠᱟᱱᱟ ᱦᱟᱸᱜ, ᱡᱟᱦᱟᱸ ᱠᱚᱨᱮ ᱱᱮᱛᱟ ᱢᱚᱱᱛᱨᱤ ᱠᱚᱠᱚ ᱛᱟᱦᱮᱱᱟ, ᱢᱮᱠᱥᱤᱢᱟᱢ ᱩᱱᱠᱩ ᱢᱟ ᱦᱟᱸᱜ ᱢᱟᱨᱟᱝ ᱢᱟᱨᱟᱝ ᱵᱟᱡᱟᱨ ᱠᱚᱨᱮ ᱠᱚ ᱛᱟᱦᱮᱱᱟ ᱥᱮ᱾ ᱩᱲᱤᱥᱥᱟ ᱨᱮᱱ ᱱᱮᱛᱟ ᱢᱚᱱᱛᱨᱤ ᱚᱠᱟᱨᱮ ᱦᱮᱱᱟᱜ ᱠᱚᱣᱟ? ᱵᱷᱩᱵᱽᱱᱮᱥᱚᱨ ᱨᱮ ᱢᱮᱱᱟᱜ ᱠᱚᱣᱟ᱾ ᱚᱱᱠᱟᱜᱮ ᱟᱵᱚ ᱵᱷᱟᱨᱚᱛ ᱫᱤᱥᱚᱢ ᱨᱮᱱ ᱱᱮᱛᱟ ᱢᱚᱱᱛᱨᱤ ᱡᱟᱦᱟᱸᱭ ᱮᱢᱯᱤ ᱠᱚ ᱚᱠᱟᱨᱮ? ᱦᱟᱱᱮ ᱫᱤᱞᱞᱤ ᱥᱮᱫ ᱨᱮ ᱢᱮᱱᱟᱜ ᱠᱚᱣᱟ᱾ ᱛᱚ ᱡᱟᱦᱟᱸᱭ ᱠᱚ ᱯᱨᱚᱴᱮᱥᱴᱮᱜᱼᱟ, ᱛᱚ ᱫᱤᱞᱞᱤ ᱨᱮᱠᱚ ᱯᱨᱚᱴᱮᱥᱴᱟ, ᱩᱲᱤᱥᱥᱟ ᱠᱷᱟᱱ ᱫᱚ ᱵᱷᱩᱵᱽᱱᱮᱥᱚᱨ ᱨᱮᱠᱚ ᱯᱨᱚᱴᱮᱥᱴᱟ, ᱚᱱᱮ ᱚᱱᱠᱟ ᱡᱮ ᱡᱟᱦᱟᱨ ᱮᱨᱤᱭᱟ ᱨᱮ ᱡᱷᱚᱛᱚ ᱡᱟᱭᱜᱟ ᱨᱮᱜᱮ ᱢᱤᱢᱤᱫᱴᱟᱝ ᱵᱟᱡᱟᱨ ᱢᱮᱱᱟᱜᱼᱟ, ᱨᱟᱡᱽᱫᱷᱟᱱᱤ ᱢᱮᱱᱟᱜ ᱠᱟᱜᱼᱟ, ᱠᱮᱯᱤᱴᱟᱞ ᱵᱚᱱ ᱢᱮᱛᱟᱜ ᱠᱟᱱᱟ᱾ ᱛᱚ ᱱᱮᱯᱟᱞ ᱨᱮᱱᱟᱜ ᱚᱱᱠᱟ ᱠᱟᱴᱷᱢᱟᱱᱰᱩ, ᱛᱚ ᱚᱸᱰᱮ ᱦᱟᱸᱜ ᱠᱚ ᱚᱱᱠᱟ ᱠᱚ ᱯᱨᱚᱴᱮᱥᱴ ᱠᱟᱜᱼᱟ, ᱚᱸᱰᱮ ᱦᱟᱸᱜ ᱜᱚᱱᱰᱚᱜᱳᱞ ᱦᱩᱭ ᱠᱟᱱᱟ, ᱚᱸᱰᱮᱱᱟᱜ ᱡᱚᱛᱚᱱᱟᱜ ᱠᱚ ᱠᱷᱤᱛᱤ ᱪᱟᱵᱟ ᱠᱟᱜᱼᱟ᱾ ᱛᱚᱵᱮ ᱫᱚ ᱛᱟᱭᱚᱢ ᱵᱤᱫᱟᱹᱞ ᱦᱟᱸᱜ ᱟᱫᱚ ᱚᱱᱟ ᱨᱤᱠᱚᱵᱷᱟᱨᱤ ᱵᱟᱠᱷᱨᱟ ᱚᱠᱛᱚ ᱞᱟᱜᱟᱜᱼᱟ᱾ ᱚᱠᱛᱚ ᱥᱩᱢᱩᱝ ᱢᱟ ᱵᱟᱝᱟ, ᱴᱟᱠᱟ ᱯᱩᱭᱥᱟᱹ ᱦᱚᱸ ᱞᱟᱜᱟᱜᱼᱟ, ᱚᱠᱛᱚ ᱥᱟᱞᱟᱜ ᱛᱮ ᱴᱟᱠᱟ ᱯᱩᱭᱥᱟᱹ᱾ ᱟᱫᱚ ᱩᱱ ᱵᱷᱳᱨ ᱦᱟᱸᱜ ᱱᱩᱭ ᱡᱟᱦᱟᱸᱭ ᱦᱟᱸᱜ ᱴᱤᱵᱷᱤ ᱤᱫᱤ ᱠᱮᱫ ᱫᱚᱭ, ᱠᱩᱢᱵᱽᱲᱩ ᱠᱟᱛᱮ, ᱴᱤᱵᱷᱤᱢ ᱪᱟᱹᱞᱩᱭᱟ ᱪᱤᱠᱟᱹᱛᱮ? ᱱᱟᱰᱮ ᱠᱚᱨᱮᱱᱴ ᱵᱟᱝ ᱛᱟᱦᱮᱱ ᱠᱷᱟᱱ ᱴᱤᱵᱷᱤᱢ ᱪᱟᱹᱞᱩᱭᱟ ᱪᱤᱠᱟᱹᱛᱮ? ᱟᱨ ᱠᱚᱨᱮᱱᱴ ᱵᱤᱞ ᱠᱚ ᱡᱩᱫᱤ ᱚᱸᱰᱮ ᱦᱟᱸᱰᱮ ᱠᱚ ᱵᱟᱹᱲᱛᱤ ᱜᱚᱫ ᱠᱟᱜ ᱠᱷᱟᱱ ᱠᱚᱨᱮᱱᱴ ᱵᱤᱞ ᱦᱚᱸ ᱡᱟᱹᱥᱛᱤ ᱦᱤᱡᱩᱜᱼᱟ᱾ ᱯᱷᱨᱤᱡᱽ ᱮᱢ ᱤᱫᱤ ᱠᱮᱜᱼᱟ, ᱯᱷᱨᱤᱡᱽ ᱤᱫᱤ ᱠᱟᱛᱮ ᱚᱠᱚᱭ ᱪᱟᱹᱞᱩᱭᱟ? ᱱᱟᱰᱮ ᱠᱚᱨᱮᱱᱴ ᱛᱟᱦᱮᱱ ᱛᱟᱢᱟ ᱛᱚᱵᱮ ᱛᱚ᱾ ᱠᱚᱨᱮᱱᱴ ᱠᱚ ᱡᱩᱫᱤ ᱠᱚ ᱠᱟᱹᱴᱤ ᱜᱚᱫ ᱠᱟᱜᱼᱟ, ᱟᱪᱪᱷᱟ, ᱱᱮᱴᱣᱟᱨᱠ ᱩᱱᱠᱩ ᱠᱚ ᱮᱢᱮᱜᱼᱟ, ᱴᱷᱤᱠ ᱜᱮᱭᱟ, ᱱᱮᱴᱣᱟᱨᱠ ᱠᱚ ᱮᱢ ᱠᱮᱜᱼᱟ, ᱥᱳᱥᱟᱞ ᱢᱤᱰᱤᱭᱟ ᱠᱚ ᱪᱟᱹᱞᱩ ᱠᱮᱜᱼᱟ, ᱴᱷᱤᱠ ᱜᱮᱭᱟ, ᱥᱳᱥᱟᱞ ᱢᱤᱰᱤᱭᱟ ᱪᱟᱹᱞᱩ ᱵᱟᱠᱷᱨᱟ ᱛᱮᱦᱚᱸ ᱛᱚ ᱨᱤᱪᱟᱨᱡᱽ ᱯᱷᱤᱪᱟᱨᱡᱽ ᱢᱟ ᱫᱚᱨᱠᱟᱨᱚᱜᱼᱟ᱾ ᱟᱨ ᱚᱱᱟ ᱨᱤᱪᱟᱨᱡᱽ ᱞᱮᱠᱷᱟᱱ ᱱᱮᱴᱣᱟᱨᱠ ᱦᱤᱡᱩᱜᱼᱟ, ᱱᱮᱴᱣᱟᱨᱠ ᱴᱷᱮᱱ ᱦᱚᱸ ᱠᱚᱨᱮᱱᱴ ᱫᱚᱨᱠᱟᱨᱚᱜᱼᱟ᱾ ᱛᱚ ᱱᱚᱜᱼᱚ ᱱᱚᱝᱠᱟ ᱡᱷᱚᱛᱚ ᱡᱤᱱᱤᱥ ᱜᱮ ᱨᱤᱞᱮᱴ ᱢᱮᱱᱟᱜ ᱠᱟᱜᱼᱟ, ᱦᱟᱱᱟ ᱠᱷᱚᱡ ᱱᱚᱣᱟ, ᱱᱚᱣᱟ ᱠᱷᱚᱡ ᱦᱟᱱᱟ᱾ ᱚᱱᱟ ᱠᱷᱟᱹᱛᱤᱨ ᱥᱚᱨᱠᱟᱨᱟᱜ ᱥᱚᱢᱯᱚᱛᱤ ᱡᱟᱦᱟᱸ ᱵᱚᱱ ᱞᱟᱹᱭᱮᱜᱼᱟ ᱟᱵᱚ ᱥᱚᱨᱠᱟᱨ, ᱯᱟᱨᱞᱤᱭᱟᱢᱮᱱᱴ ᱤᱧ ᱨᱟᱹᱯᱩᱫ ᱠᱮᱜᱼᱟ, ᱦᱟᱱᱟᱧ ᱨᱟᱹᱯᱩᱫ ᱠᱮᱜᱼᱟ, ᱚᱱᱟ ᱫᱚ ᱟᱵᱚᱣᱟᱜ ᱜᱮ ᱠᱷᱤᱛᱤᱭᱮᱱᱟ᱾ ᱚᱱᱟ ᱫᱚ ᱯᱚᱱᱤᱥᱢᱮᱱᱴ ᱫᱚ ᱮᱢ ᱫᱚᱨᱠᱟᱨ ᱛᱟᱦᱮᱸᱜᱼᱟ᱾ ᱢᱟᱱᱮ ᱩᱱᱤ ᱥᱚᱨᱠᱟᱨ ᱡᱟᱦᱟᱸᱭ ᱯᱨᱚᱫᱷᱟᱱ ᱢᱚᱱᱛᱨᱤ ᱛᱟᱦᱮᱸ ᱠᱟᱱᱟᱭ, ᱡᱩᱫᱤ ᱩᱱᱤᱭᱟᱜ ᱨᱟᱭ ᱵᱟᱝ ᱯᱮ ᱠᱩᱥᱤᱭᱟᱜᱼᱟ, ᱛᱚᱵᱮ ᱫᱚ ᱩᱱᱤ ᱫᱟᱞ ᱛᱚᱞ ᱠᱟᱛᱮᱫ ᱩᱱᱤ ᱯᱮ ᱞᱟᱜᱟ ᱠᱮᱫᱮᱭᱟ, ᱚᱱᱟ ᱫᱚ ᱢᱤᱫ ᱥᱮᱱ ᱛᱮ ᱴᱷᱤᱠ᱾ ᱱᱚᱜᱼᱚᱭ ᱡᱮ ᱥᱚᱢᱯᱚᱛᱤ ᱯᱮ ᱱᱚᱥᱴᱚ ᱠᱮᱜᱼᱟ, ᱚᱱᱟ ᱫᱚ ᱟᱯᱮᱭᱟᱜ ᱥᱚᱢᱯᱚᱛᱤ ᱜᱮᱯᱮ ᱱᱚᱥᱴᱚ ᱠᱮᱜᱼᱟ, ᱩᱱᱤᱭᱟᱜ ᱫᱚ ᱵᱟᱝ ᱠᱟᱱᱟ᱾ ᱥᱚᱨᱠᱟᱨ ᱫᱚ ᱪᱮᱫ ᱩᱱᱤ ᱫᱚ ᱚᱱᱟ ᱫᱚ ᱛᱩᱞ ᱵᱟᱲᱟᱭᱮᱫ ᱛᱟᱦᱮᱸᱜ ᱟᱭ ᱥᱮ ᱪᱮᱫ? ᱚᱱᱟ ᱫᱚ ᱟᱯᱮ ᱡᱷᱚᱛᱚ ᱦᱚᱲᱟᱜ ᱥᱚᱢᱯᱚᱛᱤ ᱜᱮᱯᱮ ᱱᱚᱥᱴᱚ ᱠᱮᱜᱼᱟ᱾ ᱪᱮᱫ ᱟᱡᱟᱜ ᱫᱚᱯᱮ ᱱᱚᱥᱴᱚ, ᱟᱡᱟᱜ ᱚᱲᱟᱜ ᱯᱮ ᱱᱚᱥᱴᱚ ᱠᱮᱜᱼᱟ, ᱚᱱᱟ ᱫᱚ ᱢᱤᱫ ᱥᱮᱱ ᱛᱮ ᱴᱷᱤᱠ ᱜᱮᱭᱟ᱾ ᱟᱨ ᱚᱲᱟᱜ ᱯᱮ ᱱᱚᱥᱴᱚ ᱠᱮᱜᱼᱟ, ᱜᱟᱹᱰᱤ ᱛᱟᱭ ᱯᱮ ᱟᱛᱟᱨᱟᱜᱼᱟ, ᱟᱡ ᱯᱮ ᱞᱟᱜᱟ ᱠᱮᱫᱮᱭᱟ, ᱚᱱᱟ ᱴᱷᱤᱠ ᱜᱮᱭᱟ᱾ ᱢᱮᱱᱠᱷᱟᱱ ᱚᱱᱮ ᱯᱟᱨᱞᱟᱢᱮᱱᱴ ᱠᱚ, ᱚᱱᱟ ᱠᱚᱢᱟ ᱡᱷᱚᱛᱚ ᱦᱚᱲᱟᱜ ᱠᱟᱱᱟ᱾ ᱤᱞᱮᱠᱴᱨᱤᱠ JCB ᱛᱮ ᱤᱞᱮᱠᱴᱨᱤᱠ ᱠᱷᱩᱱᱴᱤ ᱠᱚᱠᱚ ᱜᱚᱦᱚᱲ ᱧᱩᱨᱮᱜᱼᱟ, ᱚᱱᱟ ᱠᱚᱧ ᱧᱮᱞᱮᱜᱼᱟ, ᱢᱟᱱᱮ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱠᱟᱨ ᱠᱚᱠᱚ ᱟᱛᱟᱨ ᱠᱟᱣᱜᱼᱟ, ᱯᱩᱨᱟᱹ ᱞᱚ ᱛᱚᱨᱚᱡ ᱪᱟᱵᱟ ᱟᱠᱟᱱᱟ᱾ ᱱᱚᱜᱼᱚᱭ ᱱᱚᱣᱟ ᱠᱚᱫᱚ ᱠᱟᱹᱴᱤᱡ ᱛᱟᱞᱟᱝ ᱮᱴᱟᱜ, ᱢᱟᱱᱮ ᱮᱠᱥᱴᱨᱟ ᱧᱚᱜ ᱮᱱᱟ, ᱮᱠᱥᱮᱥ ᱧᱚᱜ ᱮᱱᱟ᱾ ᱟᱫᱚ ᱡᱮᱛᱮ ᱮᱠᱥᱮᱥ ᱠᱟᱛᱮᱫ ᱦᱚᱸ ᱱᱚᱜᱼᱚ ᱱᱚᱝᱠᱟ, ᱟᱫᱚ ᱡᱟᱦᱟᱸᱭ ᱠᱚ ᱱᱚᱜᱼᱚ ᱱᱚᱝᱠᱟ ᱠᱩᱢᱵᱽᱲᱩ ᱢᱚᱱᱳᱵᱷᱟᱵ ᱢᱮᱱᱟᱜ ᱛᱟᱠᱚᱣᱟ, ᱩᱱᱠᱩ ᱫᱚ ᱦᱟᱸᱜ ᱠᱚ ᱟᱲᱟᱜᱟ᱾ ᱚᱠᱟᱨᱮ ᱪᱮᱫ ᱪᱤᱠᱟᱹᱭᱮᱱᱟ, ᱦᱟᱯᱮ ᱢᱟᱲᱟᱝ ᱤᱧ ᱠᱩᱢᱵᱽᱲᱩ ᱞᱮᱜᱮ, ᱚᱠᱟᱨᱮ ᱪᱮᱫ ᱢᱮᱱᱟᱜ ᱠᱟᱜᱼᱟ᱾ ᱠᱷᱟᱹᱞᱤ ᱠᱚ ᱤᱫᱤ ᱡᱚᱝᱟᱜ ᱠᱟᱱᱟ᱾ ᱢᱤᱫᱴᱮᱱ ᱚᱱᱟ ᱯᱷᱩᱴᱮᱡᱽ ᱢᱟᱨᱠ ᱞᱮᱜᱼᱟ ᱯᱮ ᱥᱮ ᱵᱟᱝᱟ? ᱢᱟᱱᱮ ᱢᱤᱫᱴᱮᱱ ᱠᱩᱲᱤ ᱟᱹᱜᱩᱭᱮᱜᱼᱟᱭ, ᱚᱸᱰᱮ ᱢᱤᱫᱴᱮᱱ ᱠᱚᱠᱚᱭ ᱡᱩᱜᱤ ᱜᱤᱫᱽᱨᱟᱹ ᱥᱮ ᱵᱷᱤᱠᱟᱨᱤ ᱥᱮ ᱪᱤᱞᱤ ᱠᱟᱱᱟ, ᱩᱱᱤ ᱠᱚᱭᱮ ᱠᱟᱱᱟ, ᱩᱱᱤ ᱵᱟᱭ ᱮᱢᱚᱜᱼᱟᱭ᱾ ᱡᱮᱢᱚᱱ ᱟᱡᱟᱜ ᱠᱟᱱᱟ, ᱠᱤᱨᱤᱧ ᱠᱟᱛᱮ ᱟᱹᱜᱩᱭᱮᱜᱼᱟ᱾ ᱦᱮᱸ, ᱟᱢ ᱢᱟ ᱮᱠᱨᱮ ᱦᱟᱸᱰᱮ ᱠᱷᱚᱡ ᱠᱩᱢᱵᱽᱲᱩ ᱠᱟᱛᱮᱢ ᱮᱢᱚᱜᱼᱟ, ᱱᱚᱰᱮ ᱡᱩᱫᱤ ᱩᱱᱤ ᱜᱤᱫᱽᱨᱟᱹᱭ ᱠᱚᱠᱚᱭ ᱠᱟᱱᱟ, ᱦᱟᱹᱴᱤᱧ ᱮᱢ᱾ ᱵᱟᱝ, ᱵᱟᱹᱧ ᱮᱢᱟ᱾ ᱟᱢ ᱦᱚᱸ ᱟᱹᱜᱩ ᱡᱚᱝᱟᱜ ᱢᱮ, ᱦᱟᱸᱰᱮ ᱧᱟᱢᱚᱜ ᱠᱟᱱᱟ ᱫᱩ, ᱤᱧ ᱫᱚ ᱵᱟᱹᱧ ᱮᱢᱚᱜᱼᱟ᱾ ᱢᱟᱱᱮ ᱱᱚᱜᱼᱚᱭ ᱱᱚᱝᱠᱟ ᱢᱚᱡᱟ ᱜᱮᱢ ᱧᱮᱞ ᱠᱚᱣᱟ᱾ ᱯᱟᱹᱨᱣᱟᱹ ᱵᱳᱛᱚᱞ ᱥᱟᱵ ᱠᱟᱛᱮᱫ ᱦᱟᱱᱟ ᱞᱟᱥᱴ ᱨᱮ ᱪᱤᱭᱟᱹᱨ ᱠᱚᱠᱚ ᱤᱫᱤ ᱠᱮᱫ ᱫᱚ, ᱪᱤᱭᱟᱹᱨ ᱠᱚᱠᱚ ᱜᱚᱜ ᱤᱫᱤᱭᱟ ᱱᱟ᱾ ᱩᱱᱤ ᱵᱷᱟᱹᱵᱤᱭᱮᱫᱼᱟᱭ ᱪᱤᱭᱟᱹᱨ ᱢᱟᱜᱽᱱᱟ ᱡᱤᱱᱤᱥ ᱥᱮ, ᱢᱟᱜᱽᱱᱟ ᱫᱚ ᱯᱟᱨᱮ ᱟᱞᱠᱟᱛᱨᱟ ᱦᱚᱸᱢ ᱧᱟᱢ ᱠᱷᱟᱱᱮᱢ ᱡᱚᱢᱟ ᱢᱟᱜᱽᱱᱟ ᱡᱤᱱᱤᱥ᱾ ᱢᱟᱜᱽᱱᱟ ᱛᱮᱫᱚ ᱡᱟᱦᱟᱸᱭ ᱦᱚᱸ ᱡᱟᱦᱟᱱᱟᱜ ᱦᱚᱸᱭ ᱤᱫᱤᱭᱟ, ᱪᱮᱫ ᱦᱚᱸ ᱵᱟᱠᱚ ᱵᱟᱹᱜᱤᱭᱟ᱾ ᱡᱩᱛᱟᱹ ᱴᱷᱮᱡ ᱠᱷᱚᱡ, ᱫᱚᱛᱚ ᱴᱷᱮᱡ ᱠᱷᱚᱡ, ᱫᱚᱛᱚ ᱯᱮᱱᱴ, ᱡᱚᱛᱚ ᱜᱟᱹᱰᱤ ᱨᱮ ᱢᱟᱜᱽᱱᱟ ᱡᱤᱱᱤᱥ ᱫᱚ ᱡᱟᱦᱟᱸ ᱛᱤᱱ ᱢᱟᱨᱟᱝ ᱡᱤᱱᱤᱥ ᱜᱮ ᱜᱚᱦᱚᱲ ᱜᱚᱦᱚᱲ ᱛᱮᱦᱚᱸᱢ ᱤᱫᱤᱭᱟ, ᱵᱟᱢ ᱛᱩᱞ ᱫᱟᱲᱮᱭᱟᱜ᱾ ᱩᱱᱤ ᱢᱤᱫᱴᱮᱱ ᱥᱚᱯᱷᱟ ᱵᱟᱭ ᱛᱩᱞ ᱫᱟᱲᱮᱭᱟᱜ ᱠᱟᱱᱟ, ᱮᱱᱛᱮ ᱨᱮᱦᱚᱸᱭ ᱜᱚᱜ ᱤᱫᱤᱭᱮᱫ ᱜᱮᱭᱟᱭ᱾ ᱢᱟᱱᱮ ᱵᱷᱟᱹᱵᱤ ᱛᱟᱵᱚᱱ ᱯᱮ᱾ ᱛᱚ ᱱᱚᱜᱼᱚ ᱱᱚᱝᱠᱟ ᱯᱚᱨᱤᱥᱛᱷᱤᱛᱤ ᱟᱹᱰᱤ ᱢᱩᱥᱠᱤᱞ ᱚᱸᱰᱮᱱᱟᱜ᱾ ᱛᱚ ᱱᱚᱜᱼᱚ ᱱᱚᱣᱟ ᱜᱮ ᱯᱷᱩᱴᱮᱡᱽ ᱠᱚᱧ ᱧᱮᱞ ᱠᱮᱫ ᱠᱷᱟᱱ ᱟᱹᱰᱤ ᱦᱟᱦᱟᱲᱟ ᱫᱷᱟᱨᱟᱧ ᱵᱩᱡᱷᱟᱹᱣ ᱠᱮᱜᱼᱟ᱾ ᱛᱚ ᱱᱚᱣᱟ ᱪᱮᱛᱟᱱ ᱨᱮ ᱠᱤᱪᱷᱩ ᱠᱚᱢᱮᱱᱴ ᱛᱟᱵᱚᱱ ᱯᱮ᱾ ᱛᱚ ᱱᱚᱜᱼᱚᱭ ᱡᱟᱦᱟᱸᱧ ᱞᱟᱹᱭ ᱠᱮᱜᱼᱟ, ᱱᱮᱯᱟᱞ ᱨᱮᱱ ᱦᱚᱲ ᱡᱟᱦᱟᱸ ᱠᱚ ᱠᱟᱹᱢᱤ ᱠᱮᱜᱼᱟ, ᱱᱚᱣᱟ ᱱᱚᱝᱠᱟ ᱠᱟᱹᱢᱤ ᱫᱚᱨᱠᱟᱨ ᱛᱟᱦᱮᱸᱜᱼᱟ ᱥᱮ ᱵᱟᱝᱟ? ᱛᱟᱦᱮᱸ ᱫᱚ ᱛᱟᱦᱮᱸᱜᱼᱟ, ᱠᱤᱱᱛᱩ ᱱᱚᱜᱼᱚ ᱱᱚᱝᱠᱟ ᱡᱩᱫᱤ ᱟᱛᱟᱨ ᱡᱷᱚᱛᱚᱱᱟᱜ ᱮᱢ ᱟᱛᱟᱨᱟᱜᱼᱟ, ᱢᱟᱱᱮ ᱥᱚᱨᱠᱟᱨᱟᱜ ᱥᱚᱢᱯᱚᱛᱤ ᱠᱚ ᱡᱷᱚᱛᱚ ᱟᱯᱮᱭᱟᱜ ᱥᱚᱢᱯᱚᱛᱤ ᱠᱚᱯᱮ ᱟᱛᱟᱨ ᱠᱮᱜᱼᱟ, ᱱᱚᱜᱼᱚ ᱱᱚᱣᱟ ᱫᱚ ᱯᱟᱞᱮᱧ ᱵᱷᱟᱹᱵᱤᱭᱮᱜᱼᱟ, ᱤᱧᱟᱹᱜ ᱢᱚᱱᱮ ᱛᱮᱫᱚ ᱵᱟᱭ ᱴᱷᱤᱠ ᱞᱮᱱᱟ ᱪᱮ ᱪᱚ᱾ ᱮᱱᱛᱮ ᱨᱮᱦᱚᱸ ᱡᱟᱦᱟᱱᱟᱜ ᱠᱚ ᱦᱟᱸᱜ ᱢᱚᱱᱮ ᱨᱮᱯᱮ ᱵᱷᱟᱹᱵᱤᱭᱮᱜᱼᱟ, ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾